ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ᱾ ᱟᱥᱚᱜ ᱟᱹᱧ ᱟᱯᱮ ᱥᱟᱱᱟᱢ ᱠᱚᱜᱮ ᱱᱟᱯᱟᱭ ᱢᱮᱱᱟᱜ ᱯᱮᱭᱟ ᱟᱨ ᱱᱚᱣᱟ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱢᱮᱱᱟᱠᱚ, ᱢᱟᱹᱱᱢᱤ ᱵᱤᱨᱳᱫᱷ ᱨᱮ ᱵᱟᱲᱟᱭ ᱨᱮᱱᱟᱜ ᱫᱚ ᱢᱩᱪᱟᱹᱫ ᱜᱮ ᱵᱟᱹᱱᱩᱜ ᱟᱹᱱᱤᱡ᱾ ᱛᱮᱦᱮᱧ ᱱᱚᱝᱠᱟᱱ ᱵᱟᱲᱟᱭ ᱛᱮᱱᱟᱜ ᱠᱟᱛᱷᱟ ᱱᱚᱣᱟ ᱛᱟᱞᱟᱛᱮ ᱞᱟᱹᱭᱩᱜᱚᱜᱼᱟ ᱥᱮ ᱩᱪᱷᱟᱹᱱᱚᱜᱼᱟ, ᱡᱟᱦᱟᱸ ᱫᱚ ᱟᱹᱰᱤ ᱞᱟᱹᱠᱛᱤᱭᱟᱱᱟᱜ ᱠᱟᱱᱟ᱾ ᱚᱱᱟ ᱫᱚ ᱦᱚᱲᱢᱚ ᱥᱟᱶᱟᱨ ᱱᱤᱯᱷᱩᱴ ᱪᱮᱠᱟᱛᱮ ᱛᱟᱦᱮᱱᱟ, ᱚᱱᱠᱟᱱ ᱠᱟᱛᱷᱟ᱾ ᱫᱮᱞᱟ ᱮᱱᱠᱷᱟᱱ ᱛᱮᱦᱮᱧ ᱫᱚ ᱵᱟᱞᱮ ᱜᱤᱫᱽᱨᱟᱹ ᱟᱨ ᱮᱸᱜᱟᱛ ᱚᱠᱟ ᱞᱮᱠᱟ ᱠᱤᱱ ᱛᱟᱦᱮᱱᱟ, ᱚᱠᱟ ᱞᱮᱠᱟ ᱡᱚᱛᱚᱱ ᱡᱚᱜᱟᱣ ᱦᱩᱭᱩᱜᱚᱜᱼᱟ, ᱚᱱᱟ ᱵᱟᱵᱚᱫ ᱛᱮ ᱛᱷᱩᱛᱤ ᱟᱸᱡᱚᱢ ᱯᱮ ᱰᱟᱠᱛᱟᱨ ᱵᱚᱭᱫᱨᱚ ᱵᱟᱥᱠᱮᱭᱟᱜ ᱢᱚᱪᱟ ᱠᱷᱚᱱ᱾ ᱜᱤᱫᱽᱨᱟᱹ ᱠᱷᱚᱱ 5-6 ᱥᱮᱱᱴᱤᱢᱤᱴᱟᱨ ᱪᱷᱟᱰᱟ ᱠᱟᱛᱮ ᱮᱢ ᱠᱟᱛᱮ ᱛᱟᱞᱟᱨᱮ ᱱᱟᱹᱨ ᱫᱚ ᱜᱮᱫ ᱦᱩᱭᱩᱜᱼᱟ᱾ ᱱᱤᱛᱚᱜ ᱫᱚ ᱜᱤᱫᱽᱨᱟᱹᱣᱟᱜ ᱵᱚᱦᱚᱜ, ᱦᱚᱲᱢᱚ, ᱛᱤ ᱡᱟᱸᱜᱟ ᱨᱮ ᱡᱟᱦᱟᱸ ᱜᱮ ᱵᱚᱦᱚᱜ ᱫᱟᱜ, ᱢᱟᱭᱟᱢ, ᱡᱷᱟᱲᱟ ᱯᱚᱨᱤᱥᱨᱟ ᱮᱢᱟᱱ ᱚᱥᱠᱚᱨᱟ ᱛᱟᱦᱮᱱ, ᱚᱱᱟ ᱠᱚᱫᱚ ᱨᱚᱦᱚᱲ ᱜᱟᱹᱫᱨᱩᱢ ᱛᱮ ᱡᱚᱫ ᱨᱚᱦᱚᱲ ᱦᱩᱭᱩᱜᱼᱟ᱾ ᱱᱚᱝᱠᱟ ᱤᱠᱤᱞ ᱪᱤᱠᱤᱞ ᱵᱮᱲᱟ ᱨᱮᱜᱮ ᱜᱤᱫᱽᱨᱟᱹ ᱫᱚ ᱥᱟᱦᱮᱫ ᱤᱫᱤᱭᱟ, ᱵᱟᱝᱠᱷᱟᱱᱮ ᱨᱟᱜᱟ᱾ ᱱᱚᱣᱟ ᱠᱚᱫᱚ ᱡᱮᱛᱮ 2-3 ᱢᱤᱱᱤᱴ ᱵᱷᱤᱛᱨᱤ ᱨᱮ ᱟᱵᱚ ᱠᱟᱹᱢᱤ ᱪᱟᱵᱟ ᱦᱩᱭᱩᱜᱼᱟ᱾ ᱚᱱᱟ ᱜᱤᱫᱽᱨᱟᱹ ᱨᱟᱜ ᱯᱚᱨᱮ ᱯᱚᱨᱮ ᱫᱚ ᱟᱨ ᱢᱤᱫ ᱫᱷᱟᱣ ᱵᱮᱥ ᱴᱷᱤᱠ ᱥᱟᱯᱷᱟ ᱦᱩᱭ ᱠᱟᱛᱮ ᱟᱨ ᱢᱤᱫ ᱫᱷᱟᱣ ᱱᱟᱹᱨ ᱵᱚᱱ ᱜᱮᱫᱟ᱾ ᱯᱩᱸᱰ ᱜᱩᱞᱤ ᱥᱩᱛᱟᱹᱢ ᱛᱮ ᱜᱤᱫᱽᱨᱟᱹ ᱵᱩᱠᱟᱹ ᱠᱷᱚᱱ 2.5 ᱥᱮᱱᱴᱤᱢᱤᱴᱟᱨ ᱪᱷᱟᱰᱟ ᱠᱟᱛᱮ ᱱᱟᱹᱨ ᱩᱨᱤᱡ ᱫᱷᱟᱨᱮ ᱛᱚᱞ ᱦᱩᱭᱩᱜᱼᱟ᱾ ᱚᱸᱰᱮ ᱠᱷᱚᱱ ᱟᱨ ᱢᱤᱫᱴᱟᱝ 1 ᱥᱮᱱᱴᱤᱢᱤᱴᱟᱨ ᱪᱷᱟᱰᱟ ᱠᱟᱛᱮ ᱟᱨ ᱢᱤᱫᱴᱟᱝ ᱛᱚᱞ ᱦᱩᱭᱩᱜᱼᱟ᱾ ᱛᱟᱨᱯᱚᱨᱮ ᱱᱟᱣᱟ ᱵᱞᱮᱰ ᱛᱮ ᱱᱟᱹᱨ ᱛᱚᱯᱟᱜ ᱦᱩᱭᱩᱜᱼᱟ᱾ ᱱᱚᱡᱚᱨ ᱫᱚᱦᱚ ᱦᱩᱭᱩᱜᱼᱟ ᱡᱮᱢᱚᱱ ᱱᱟᱹᱨ ᱜᱮᱫ ᱢᱩᱪᱟᱹᱫ ᱠᱷᱚᱱ ᱢᱟᱭᱟᱢ ᱟᱞᱚ ᱡᱚᱨᱚᱜ ᱢᱟ᱾ ᱛᱟᱨᱯᱚᱨᱮ ᱥᱟᱯᱷᱟ ᱨᱚᱦᱚᱲ ᱜᱟᱹᱫᱨᱩᱢ ᱛᱮ ᱫᱟᱯᱟᱞ ᱠᱟᱛᱮ ᱜᱤᱫᱽᱨᱟᱹ ᱳᱡᱚᱱ ᱤᱫᱤ ᱦᱩᱭᱩᱜᱼᱟ᱾ ᱤᱱᱟᱹ ᱵᱮᱲᱟ ᱨᱮᱜᱮ ᱵᱷᱤᱴᱟᱢᱤᱱ ᱠᱮ ᱤᱧᱡᱮᱠᱥᱚᱱ ᱮᱢ ᱦᱩᱭᱩᱜᱼᱟ ᱜᱤᱫᱽᱨᱟᱹ᱾ ᱛᱟᱨᱯᱚᱨᱮ ᱜᱤᱫᱽᱨᱟᱹ ᱫᱚ ᱮᱸᱜᱟᱛ ᱴᱷᱮᱱ ᱵᱚᱱ ᱦᱟᱹᱢᱵᱩᱫ ᱢᱮᱥᱟᱭᱮᱭᱟ᱾ ᱱᱟᱹᱨ ᱜᱮᱫ, ᱱᱟᱹᱨ ᱛᱚᱯᱟᱜ ᱵᱟᱠᱷᱨᱟ ᱫᱚ ᱪᱷᱩᱨᱤ, ᱠᱟᱹᱴᱨᱤ, ᱵᱷᱤᱱᱴᱤ, ᱫᱟᱛᱨᱚᱢ, ᱩᱜᱽᱞᱤ ᱥᱟᱨ, ᱫᱟᱹᱲᱦᱤᱭᱟᱹ ᱦᱚᱭᱚ ᱛᱷᱚᱵᱲᱮ ᱢᱟᱨᱮ ᱵᱞᱮᱰ, ᱡᱩᱱᱩᱠ ᱮᱢᱟᱱ ᱚᱥᱛᱨᱚ ᱫᱚ ᱵᱟᱵᱚᱱ ᱵᱮᱵᱷᱟᱨᱟ᱾ ᱱᱟᱹᱨ ᱫᱚ ᱱᱟᱣᱟ ᱵᱞᱮᱰ ᱛᱮᱜᱮ ᱵᱚᱱ ᱛᱚᱯᱟᱜᱟ᱾ ᱱᱟᱹᱨ ᱜᱮᱫ ᱢᱩᱪᱟᱹᱫ ᱨᱮᱫᱚ ᱜᱩᱨᱤᱡ, ᱢᱮᱨᱚᱢ ᱤᱡ, ᱥᱤᱸᱫᱩᱨ, ᱯᱟᱨᱠᱚᱢ ᱩᱯᱷᱟᱹᱱ, ᱞᱚᱛᱚᱨᱚᱡ ᱮᱢᱟᱱ ᱫᱚ ᱵᱤᱞᱠᱩᱞ ᱵᱟᱵᱚᱱ ᱞᱟᱜᱟᱣᱟ᱾ ᱱᱚᱝᱠᱟᱱ ᱚᱥᱠᱨᱟ ᱡᱤᱱᱤᱥ ᱛᱟᱯᱟᱜ ᱞᱮᱠᱷᱟᱱ ᱟᱨ ᱢᱟᱹᱭᱞᱟᱹ ᱚᱥᱛᱨᱚ ᱛᱮ ᱱᱟᱹᱨ ᱜᱮᱫ ᱞᱮᱠᱷᱟᱱ ᱫᱚ ᱜᱤᱫᱽᱨᱟᱹ ᱵᱩᱠᱟᱹ ᱨᱮ ᱯᱩᱡ ᱦᱩᱭᱩᱜᱼᱟ, ᱟᱨ ᱵᱟᱝᱠᱷᱟᱱ ᱫᱚ ᱱᱤᱭᱳᱱᱟᱴᱟᱞ ᱥᱮᱯᱴᱤᱥᱮᱢᱤᱭᱟ, ᱱᱤᱭᱳᱱᱟᱴᱟᱞ ᱴᱤᱴᱟᱱᱟᱥ ᱮᱢᱟᱱ ᱵᱮᱢᱟᱨ ᱦᱩᱭᱩᱜᱼᱟ᱾ ᱢᱤᱫ ᱫᱷᱟᱣ ᱴᱤᱴᱟᱱᱟᱥ ᱵᱮᱢᱟᱨ ᱦᱩᱭ ᱞᱮᱱᱠᱷᱟᱱ ᱜᱤᱫᱽᱨᱟᱹ ᱵᱟᱠᱚ ᱵᱟᱧᱪᱟᱜᱼᱟ᱾ ᱜᱤᱫᱽᱨᱟᱹ ᱩᱢ, ᱜᱤᱫᱽᱨᱟᱹ ᱦᱩᱭ 1-2 ᱜᱷᱚᱱᱴᱟ ᱨᱮ ᱫᱷᱚᱨᱟ ᱵᱟᱸᱫᱷᱟ ᱩᱢ ᱫᱚ ᱵᱟᱭ ᱞᱟᱹᱠᱛᱤᱜ ᱠᱟᱱᱟ᱾ ᱟᱨᱦᱚᱸ ᱯᱨᱤᱢᱮᱪᱩᱨ ᱞᱳ ᱵᱟᱨᱛᱷ ᱣᱮᱴ ᱜᱤᱫᱽᱨᱟᱹ, ᱢᱟᱱᱮ 3 ᱢᱟᱥ ᱥᱮᱴᱮᱨᱚᱜ ᱢᱟᱲᱟᱝ ᱨᱮ ᱦᱩᱭ ᱠᱚ ᱠᱚᱢ ᱳᱡᱚᱱ ᱜᱤᱫᱽᱨᱟᱹ ᱠᱚᱫᱚ ᱢᱮᱪᱩᱨᱤᱴᱤ ᱧᱮᱞ ᱠᱟᱛᱮ 15 ᱫᱤᱱ ᱠᱷᱚᱱ ᱢᱤᱫ ᱵᱚᱸᱜᱟ ᱫᱷᱟᱹᱵᱤᱡ ᱜᱤᱫᱽᱨᱟᱹ ᱩᱢ ᱫᱚ ᱴᱳᱴᱟᱞᱤ ᱢᱟᱱᱟ ᱜᱮᱭᱟ᱾ ᱱᱩᱠᱩ ᱯᱨᱤᱢᱮᱪᱩᱨ ᱜᱤᱫᱽᱨᱟᱹ ᱯᱨᱚᱥᱚᱵ ᱯᱚᱨᱮ ᱯᱚᱨᱮ ᱩᱢ ᱞᱮᱠᱚ ᱠᱷᱟᱱ ᱫᱚ ᱦᱟᱭᱯᱳᱛᱷᱟᱨᱢᱤᱭᱟ ᱵᱮᱢᱟᱨ ᱧᱟᱢ ᱠᱚᱣᱟ᱾ ᱜᱤᱫᱽᱨᱟᱹ ᱦᱚᱲᱢᱚ ᱛᱤ ᱡᱟᱸᱜᱟ ᱵᱚᱦᱚᱜ ᱨᱮᱭᱟᱲ ᱪᱟᱵᱟᱜ ᱛᱟᱠᱚᱣᱟ, ᱨᱮᱭᱟᱲ ᱛᱮ ᱯᱟᱹᱴᱤ ᱵᱟᱹᱭᱥᱟᱹᱜ ᱛᱟᱠᱚᱣᱟ, ᱛᱟᱨᱯᱚᱨᱮ ᱫᱚ ᱜᱤᱫᱽᱨᱟᱹ ᱪᱤᱴ ᱯᱟᱴᱟᱝ ᱩᱛᱟᱹᱨᱚᱜᱼᱟ᱾ ᱯᱟᱠᱚᱲ ᱜᱤᱫᱽᱨᱟᱹ ᱳᱡᱚᱱ 2.5 ᱠᱤᱞᱳ ᱪᱮᱛᱟᱱ ᱨᱮ ᱛᱟᱦᱮᱱ ᱠᱷᱟᱱ ᱯᱨᱚᱥᱚᱵ ᱠᱷᱚᱱ 8-10 ᱫᱤᱱ ᱯᱚᱨᱮ ᱱᱟᱥᱮ ᱨᱟᱢᱟᱣ ᱞᱚᱞᱚ ᱫᱟᱜ ᱛᱮ ᱫᱤᱱ ᱜᱮ ᱩᱢ ᱦᱩᱭᱩᱜᱼᱟ᱾ ᱜᱤᱫᱽᱨᱟᱹ ᱵᱟᱠᱷᱨᱟ ᱰᱨᱮᱥ᱾ ᱦᱩᱰᱤᱧ ᱜᱤᱫᱽᱨᱟᱹ ᱵᱟᱠᱷᱨᱟ ᱞᱩᱜᱽᱲᱤ ᱞᱟᱯᱚ ᱫᱚ ᱵᱟᱝ ᱰᱨᱮᱥ ᱫᱚ ᱯᱨᱚᱥᱚᱵ ᱥᱚᱢᱚᱭ ᱨᱮ ᱡᱚᱲᱚᱵᱟᱭᱩ ᱪᱮᱛᱟᱱ ᱨᱮ ᱵᱮᱵᱷᱟᱨ ᱦᱩᱭᱩᱜᱼᱟ᱾ ᱨᱟᱵᱟᱝ ᱫᱤᱱ ᱫᱚ ᱜᱤᱫᱽᱨᱟᱹ ᱵᱚᱦᱚᱜ, ᱞᱩᱛᱩᱨ, ᱦᱚᱲᱢᱚ, ᱛᱤ, ᱡᱟᱸᱜᱟ ᱡᱚᱛᱚ ᱯᱚᱴᱚᱢ ᱠᱟᱛᱮ ᱫᱚᱦᱚ ᱦᱩᱭᱩᱜᱼᱟ, ᱡᱮᱢᱚᱱ ᱵᱟᱦᱨᱮ ᱨᱮᱭᱟᱲ ᱦᱟᱣᱟ ᱦᱚᱲᱢᱚ ᱨᱮ ᱟᱞᱚ ᱵᱟᱡᱟᱣᱟᱭ ᱢᱟ᱾ ᱱᱚᱡᱚᱨ ᱫᱚᱦᱚ ᱦᱩᱭᱩᱜᱼᱟ, ᱡᱮᱢᱚᱱ ᱛᱤ ᱡᱟᱸᱜᱟ ᱛᱮ ᱞᱟᱲᱟᱣ ᱫᱟᱲᱮᱭᱟᱜ ᱢᱟ᱾ ᱨᱟᱵᱟᱝ ᱫᱤᱱ ᱜᱤᱫᱽᱨᱟᱹ ᱥᱤᱛᱩᱝ ᱨᱮ ᱵᱟᱵᱚᱱ ᱛᱟᱥᱮ ᱠᱚᱣᱟ᱾ ᱡᱷᱟᱲᱟ ᱯᱚᱥᱨᱟ ᱛᱮ ᱞᱚᱦᱚᱫ ᱜᱟᱹᱫᱨᱩᱢ ᱫᱚ ᱵᱟᱨᱚᱢᱵᱟᱨ ᱵᱚᱫᱚᱞ ᱦᱩᱭᱩᱜᱼᱟ᱾ ᱜᱤᱫᱽᱨᱟᱹ ᱯᱨᱚᱥᱚᱵ ᱠᱷᱚᱱ 24 ᱜᱷᱚᱱᱴᱟ ᱵᱷᱤᱛᱤᱨ ᱨᱮ ᱚᱫᱷᱤᱠᱟᱝᱥᱚ ᱚᱥᱩᱵᱤᱫᱷᱟ ᱠᱚ ᱧᱮᱞᱚᱜᱚᱜᱼᱟ᱾ ᱚᱱᱟᱛᱮ ᱤᱱᱟᱹ ᱵᱮᱲᱟ ᱨᱮ ᱮᱸᱜᱟᱛ ᱟᱯᱟᱛ ᱦᱮᱦᱮᱞᱩ ᱵᱟᱝ ᱛᱟᱦᱮᱸ ᱠᱟᱛᱮ ᱜᱤᱫᱽᱨᱟᱹ ᱪᱮᱛᱟᱱ ᱨᱮ ᱱᱚᱡᱚᱨ ᱫᱚᱦᱚ ᱦᱩᱭᱩᱜᱼᱟ᱾ ᱯᱟᱞᱮ ᱜᱤᱫᱽᱨᱟᱹ ᱢᱚᱪᱟ ᱠᱷᱚᱱ ᱞᱟᱹᱲᱩᱣᱟᱹ ᱯᱷᱚᱛᱚᱭ ᱚᱰᱚᱠᱮᱜᱼᱟ, ᱜᱤᱫᱽᱨᱟᱹᱭ ᱩᱞᱟᱹᱭᱮᱜᱼᱟ, ᱱᱟᱹᱨ ᱜᱮᱫ ᱢᱩᱪᱟᱹᱫ ᱠᱷᱚᱱ ᱢᱟᱭᱟᱢ ᱡᱚᱨᱚᱜ ᱠᱟᱱᱟ, ᱜᱤᱫᱽᱨᱟᱹ ᱮᱸᱜᱟᱛ ᱴᱷᱮᱱ ᱠᱷᱚᱱ ᱵᱟᱭ ᱢᱟᱹᱢᱟᱹᱭᱮᱜᱼᱟ, ᱮᱸᱜᱟᱛ ᱛᱚᱣᱟ ᱥᱮᱛᱮᱧᱚᱜ ᱠᱟᱱᱟ ᱥᱮ ᱵᱟᱝᱟ, ᱜᱤᱫᱽᱨᱟᱹ ᱡᱷᱟᱲᱟ ᱯᱚᱨᱤᱥᱨᱟ ᱦᱩᱭ ᱠᱟᱱᱟ ᱥᱮ ᱵᱟᱝᱟ, ᱱᱚᱣᱟ ᱠᱚ ᱪᱮᱛᱟᱱ ᱨᱮ ᱱᱚᱡᱚᱨ ᱫᱚᱦᱚ ᱦᱩᱭᱩᱜᱼᱟ᱾ ᱜᱤᱫᱽᱨᱟᱹ ᱵᱟᱭ ᱡᱷᱟᱲᱟ ᱯᱚᱨᱤᱥᱨᱟ ᱠᱷᱟᱱ ᱪᱮᱫ ᱦᱚᱸ ᱵᱮᱥᱛᱚ ᱨᱮᱱᱟᱜ ᱪᱮᱫ ᱦᱚᱸ ᱵᱟᱝᱟ᱾ ᱚᱫᱷᱤᱠᱟᱝᱥᱚ ᱜᱤᱫᱽᱨᱟᱹ ᱯᱨᱚᱥᱚᱵ ᱥᱚᱢᱚᱭ ᱨᱮᱜᱮ ᱡᱷᱟᱲᱟ ᱯᱚᱨᱤᱥᱨᱟ ᱦᱩᱭ ᱠᱚᱜᱼᱟ᱾ ᱫᱩᱥᱨᱟᱹ ᱡᱷᱟᱲᱟ ᱯᱚᱨᱤᱥᱨᱟ ᱦᱩᱭ ᱞᱟᱹᱜᱤᱫ ᱫᱚ ᱟᱨᱚ 24 ᱠᱷᱚᱱ 48 ᱜᱷᱚᱱᱴᱟ ᱥᱚᱢᱚᱭ ᱞᱟᱜᱟᱜᱼᱟ᱾ ᱚᱱᱟᱛᱮ ᱛᱟᱺᱜᱤ ᱛᱮ ᱦᱩᱭᱩᱜᱼᱟ᱾ ᱮᱸᱜᱟᱛ ᱛᱚᱣᱟ ᱵᱟᱝ ᱥᱮᱛᱮᱧᱚᱜ ᱠᱷᱟᱱ ᱛᱟᱺᱜᱤ ᱛᱮ ᱦᱩᱭᱩᱜᱼᱟ᱾ ᱢᱤᱢᱤᱫᱴᱟᱝ ᱠᱮᱥ ᱨᱮ ᱛᱚᱣᱟ ᱥᱮᱛᱮᱧ ᱞᱟᱹᱜᱤᱫ ᱛᱮ 48 ᱠᱷᱚᱱ 72 ᱜᱷᱚᱱᱴᱟ ᱥᱚᱢᱚᱭ ᱞᱟᱜᱟᱜᱼᱟ᱾ ᱤᱱᱟᱹ ᱢᱟᱲᱟᱝ ᱡᱟᱦᱟᱸ ᱜᱮ ᱠᱟᱹᱴᱤᱡ ᱠᱟᱹᱴᱤᱡ ᱛᱚᱣᱟ ᱥᱮᱛᱮᱧᱚᱜᱼᱟ, ᱜᱤᱫᱽᱨᱟᱹ ᱵᱟᱨᱚᱢᱵᱟᱨ ᱮᱸᱜᱟᱛ ᱴᱷᱮᱱ ᱧᱩᱢᱟᱹᱝ ᱦᱩᱭᱩᱜᱼᱟ, ᱮᱱᱠᱷᱟᱱ ᱛᱚᱣᱟ ᱥᱟᱨᱥᱟᱣᱟ᱾ ᱜᱤᱫᱽᱨᱟᱹ ᱡᱩᱫᱤ ᱫᱤᱱ ᱨᱮ 5-6 ᱛᱷᱚᱨ ᱯᱚᱨᱤᱥᱨᱟ ᱦᱩᱭᱩᱜ ᱠᱟᱱ ᱛᱟᱭᱟ, ᱛᱟᱦᱚᱞᱮ ᱮᱸᱜᱟᱛ ᱛᱚᱣᱟ ᱥᱟᱯᱷᱤᱥᱤᱭᱮᱱᱴ ᱦᱩᱭᱩᱜ ᱠᱟᱱᱟ ᱢᱮᱱᱛᱮ ᱵᱟᱲᱟᱭᱚᱜᱼᱟ᱾ ᱜᱤᱫᱽᱨᱟᱹ ᱯᱟᱞᱮ ᱵᱟᱭ ᱥᱟᱦᱮᱫ ᱫᱟᱲᱮᱭᱟᱜ ᱠᱟᱱᱟ᱾ ᱥᱚᱸᱫᱽᱨᱚ ᱛᱮ ᱢᱩ ᱛᱮᱯᱮᱫ ᱞᱮᱱᱠᱷᱟᱱ ᱜᱤᱫᱽᱨᱟᱹ ᱢᱩ ᱵᱟᱝ ᱠᱟᱛᱮ ᱢᱚᱪᱟ ᱛᱮ ᱥᱟᱦᱮᱫᱟ᱾ ᱚᱫᱟ ᱛᱩᱞᱟᱹᱢ ᱛᱮ ᱢᱩ ᱥᱟᱯᱷᱟ ᱞᱮᱠᱷᱟᱱ ᱫᱚ ᱢᱩ ᱛᱮ ᱥᱟᱦᱮᱫ ᱫᱟᱲᱮᱭᱟᱜᱼᱟᱭ᱾ ᱜᱤᱫᱽᱨᱟᱹ ᱞᱟᱡ ᱯᱷᱩᱞᱟᱹᱜ ᱠᱟᱱ ᱛᱟᱭᱟ, ᱯᱮᱴᱮᱡᱚᱜ ᱠᱟᱱᱟᱭ, ᱩᱞᱟᱹᱭᱮᱫᱟᱭ, ᱮᱱᱠᱷᱟᱱ ᱵᱮᱥᱛᱚ ᱨᱮᱱᱟᱜ ᱪᱮᱫ ᱦᱚᱸ ᱵᱟᱝ᱾ ᱯᱨᱚᱛᱮᱠ ᱫᱷᱟᱣ ᱢᱟᱹᱢᱟᱹ ᱦᱩᱭ ᱠᱟᱛᱮ ᱜᱤᱫᱽᱨᱟᱹ ᱫᱚ ᱛᱟᱨᱮᱱ ᱨᱮ ᱫᱚᱦᱚ ᱦᱩᱭᱩᱜᱼᱟ ᱟᱨ ᱫᱮᱭᱟ ᱨᱮ ᱱᱟᱥᱮ ᱱᱟᱥᱮ ᱡᱳᱨ ᱫᱷᱟᱨᱟ ᱛᱷᱟᱯᱲ ᱞᱮᱠᱚ ᱠᱷᱟᱱ ᱫᱚ ᱦᱟᱣᱟᱭ ᱰᱷᱮᱠᱟᱨ ᱚᱰᱚᱠᱟ, ᱮᱱᱠᱷᱟᱱ ᱜᱤᱫᱽᱨᱟᱹ ᱵᱟᱭ ᱩᱞᱟᱹᱭᱟ, ᱵᱟᱭ ᱯᱮᱴᱮᱡᱚᱜᱼᱟ᱾ ᱚᱱᱟ ᱫᱚᱠᱚ ᱢᱮᱛᱟᱜ ᱠᱟᱱᱟ ᱵᱟᱨᱯᱷᱤᱝ ᱥᱤᱥᱴᱮᱢ᱾ ᱢᱮᱫ ᱡᱮᱨᱟᱜ ᱮᱥᱮᱫᱚᱜ ᱠᱟᱱ ᱛᱟᱭᱟ, ᱮᱱᱠᱷᱟᱱ ᱫᱚ ᱡᱮᱱᱴᱟᱢᱟᱭᱥᱤᱱ ᱟᱭ ᱰᱨᱚᱯ ᱢᱮᱫ ᱨᱮ ᱞᱟᱜᱟᱣ ᱦᱩᱭᱩᱜᱼᱟ᱾ ᱯᱨᱚᱥᱚᱵ ᱫᱚᱥᱟᱨ ᱟᱨ ᱛᱮᱥᱟᱨ ᱫᱤᱱ ᱨᱮ ᱦᱚᱲᱢᱚ, ᱛᱤ, ᱡᱟᱸᱜᱟ, ᱢᱮᱫ ᱟᱦᱟ ᱨᱮ ᱠᱟᱹᱴᱤᱡ ᱠᱟᱹᱴᱤᱡ ᱯᱩᱥᱨᱤ ᱞᱮᱠᱟ ᱚᱰᱚᱠ ᱟᱠᱚᱣᱟ, ᱡᱟᱦᱟᱸ ᱵᱚᱱ ᱢᱮᱛᱟᱜ ᱠᱟᱱᱟ ᱨᱚᱝ᱾ ᱪᱮᱫ ᱨᱟᱱ ᱠᱚᱫᱚ ᱵᱟᱭ ᱞᱟᱹᱠᱛᱤᱜᱼᱟ, ᱚᱱᱟ ᱠᱚᱫᱚ 3-4 ᱢᱟᱦᱟ ᱵᱷᱤᱛᱤᱨ ᱨᱮ ᱟᱡ ᱟᱡ ᱛᱮᱜᱮ ᱦᱚᱲᱢᱚ ᱨᱮ ᱵᱚᱞᱚ ᱪᱟᱵᱟᱜᱼᱟ᱾ ᱚᱱᱟ ᱠᱚ ᱡᱩᱫᱤ ᱞᱟᱹᱴᱩ ᱞᱟᱹᱴᱩᱜᱼᱟ, ᱮᱱᱠᱷᱟᱱ ᱛᱩᱨᱚᱱᱛᱚ ᱰᱟᱠᱛᱟᱨ ᱴᱷᱮᱱ ᱵᱚᱱ ᱫᱮᱠᱷᱟᱣ ᱠᱚᱣᱟ᱾ ᱜᱤᱫᱽᱨᱟᱹ ᱤᱴᱷᱩᱞᱟᱜ, ᱵᱷᱤᱛᱨᱤ ᱯᱟᱦᱴᱟ ᱫᱷᱟᱲᱟ ᱟᱨ ᱢᱚᱲᱚ ᱫᱩᱣᱟᱨ ᱫᱷᱟᱨᱮ ᱛᱮ ᱟᱨᱟᱜᱚᱜ ᱛᱟᱠᱚᱣᱟ᱾ ᱚᱠᱚᱭ ᱜᱤᱫᱽᱨᱟᱹ ᱠᱚ ᱮᱸᱜᱟᱛ ᱛᱚᱣᱟ ᱵᱟᱝ ᱮᱢ ᱠᱟᱛᱮ ᱜᱟᱹᱭ ᱛᱚᱣᱟ ᱵᱟᱝᱠᱷᱟᱱ ᱰᱟᱵᱟ ᱛᱚᱣᱟ ᱠᱚ ᱮᱢᱟ ᱠᱚᱣᱟ, ᱩᱱᱠᱩ ᱠᱚᱴᱷᱮᱱ ᱱᱚᱣᱟ ᱫᱚ ᱧᱮᱞᱚᱜᱚᱜᱼᱟ᱾ ᱜᱤᱫᱽᱨᱟᱹ ᱡᱷᱟᱲᱟ ᱥᱚᱸᱜᱮ ᱥᱚᱸᱜᱮ ᱠᱚᱱᱟ ᱠᱚᱫᱚ ᱥᱚᱸᱜᱮ ᱥᱚᱸᱜᱮ ᱵᱚᱫᱚᱞ ᱦᱩᱭᱩᱜᱼᱟ ᱟᱨ ᱚᱱᱟ ᱠᱚᱫᱚ ᱰᱮᱴᱚᱞ ᱫᱟᱜ ᱛᱮ ᱟᱹᱨᱩᱵ ᱠᱟᱛᱮ ᱥᱤᱛᱩᱝ ᱨᱮ ᱛᱟᱥᱮ ᱨᱚᱦᱚᱲ ᱦᱩᱭᱩᱜᱼᱟ᱾ ᱡᱚᱵ ᱵᱟᱠᱷᱨᱟ ᱫᱚ ᱰᱟᱵᱟ ᱛᱚᱣᱟ ᱵᱟᱝ, ᱜᱟᱹᱭ ᱛᱚᱣᱟ ᱵᱟᱝ ᱠᱟᱛᱮ ᱮᱸᱜᱟᱛ ᱛᱚᱣᱟ ᱜᱮᱵᱚᱱ ᱮᱢᱟ ᱠᱚᱣᱟ᱾ ᱟᱨ ᱚᱠᱟ ᱡᱟᱭᱜᱟ ᱠᱚᱨᱮ ᱟᱨᱟᱜᱚᱜ ᱠᱟᱱ ᱛᱟᱭᱟ ᱜᱤᱫᱽᱨᱟᱹ, ᱚᱱᱟ ᱨᱮᱫᱚ ᱟᱵᱚ ᱥᱩᱠᱨᱟᱞ ᱮᱱᱚ ᱠᱨᱤᱢ ᱢᱤᱫᱴᱟᱝ ᱧᱟᱢᱚᱜ ᱠᱟᱱᱟ, ᱚᱱᱟ ᱞᱟᱜᱟᱣ ᱞᱮᱠᱷᱟᱱ ᱫᱚ ᱚᱱᱟ ᱫᱚ ᱵᱮᱥᱚᱜᱚᱜᱼᱟ᱾ ᱡᱚᱱᱰᱤᱥ᱾ ᱵᱟᱞᱮ ᱜᱤᱫᱽᱨᱟᱹ ᱦᱚᱲᱢᱚ ᱨᱮ ᱡᱚᱱᱰᱤᱥ ᱫᱚ ᱵᱟᱨ ᱯᱨᱚᱠᱟᱨ ᱦᱩᱭ ᱫᱟᱲᱮᱭᱟᱜᱼᱟ᱾ ᱢᱤᱫᱴᱟᱝ ᱫᱚ ᱦᱩᱭᱩᱜ ᱠᱟᱱᱟ ᱯᱷᱤᱡᱤᱭᱳᱞᱚᱡᱤᱠᱟᱞ ᱡᱚᱱᱰᱤᱥ ᱟᱨ ᱢᱤᱫᱴᱟᱝ ᱫᱚ ᱦᱩᱭᱩᱜ ᱠᱟᱱᱟ ᱯᱟᱛᱷᱳᱞᱚᱡᱤᱠᱟᱞ ᱡᱚᱱᱰᱤᱥ᱾ ᱯᱨᱚᱥᱚᱵ 2-3 ᱫᱤᱱ ᱯᱚᱨᱮ ᱦᱚᱭᱛᱳ ᱜᱤᱫᱽᱨᱟᱹ ᱦᱚᱲᱢᱚ ᱨᱮ ᱡᱚᱱᱰᱤᱥ ᱧᱮᱞᱚᱜᱚᱜᱼᱟ᱾ ᱥᱮᱛᱟᱜ ᱵᱮᱲᱟ ᱵᱟᱞᱮ ᱛᱟᱨᱟᱥ ᱨᱮ ᱜᱤᱫᱽᱨᱟᱹ ᱵᱟᱨᱥᱤᱧ ᱯᱮ ᱢᱟᱦᱟ ᱛᱟᱥᱮ ᱞᱮᱠᱚ ᱠᱷᱟᱱ ᱫᱚ 7 ᱫᱤᱱ ᱵᱷᱤᱛᱤᱨ ᱨᱮ ᱡᱚᱱᱰᱤᱥ ᱫᱚ ᱤᱬᱤᱡᱚᱜᱼᱟ᱾ ᱡᱚᱱᱰᱤᱥ ᱡᱩᱫᱤ ᱢᱤᱫ ᱦᱟᱯᱛᱟ ᱠᱷᱚᱱ ᱚᱫᱷᱤᱠᱟ ᱛᱟᱦᱮᱱ ᱠᱟᱱᱟ, ᱛᱟᱦᱚᱞᱮ ᱦᱩᱭ ᱠᱚᱜᱼᱟ ᱯᱟᱛᱷᱳᱞᱚᱡᱤᱠᱟᱞ ᱡᱚᱱᱰᱤᱥ᱾ ᱮᱱᱠᱷᱟᱱ ᱫᱚ ᱜᱤᱫᱽᱨᱟᱹ ᱪᱟᱭᱤᱞᱰ ᱥᱯᱮᱥᱟᱞᱤᱥᱴ ᱴᱷᱮᱱ ᱵᱚᱱ ᱫᱮᱠᱷᱟ ᱠᱚᱣᱟ᱾ ᱜᱤᱫᱽᱨᱟᱹ ᱵᱟᱠᱷᱨᱟ ᱡᱚᱢ᱾ ᱜᱤᱫᱽᱨᱟᱹ ᱯᱨᱚᱥᱚᱵ ᱯᱚᱨᱮ ᱡᱟᱦᱟᱸ ᱛᱤᱱ ᱞᱚᱜᱚᱱ ᱥᱚᱢᱵᱷᱚᱵ, ᱢᱟᱱᱮ ᱟᱫᱷᱟ ᱜᱷᱚᱱᱴᱟ ᱠᱷᱚᱱ 1 ᱜᱷᱚᱱᱴᱟ ᱵᱷᱤᱛᱤᱨ ᱨᱮ ᱮᱸᱜᱟᱛ ᱛᱚᱣᱟ ᱢᱟᱹᱢᱟᱹ ᱟᱨᱟᱢᱵᱚ ᱦᱚᱪᱚ ᱦᱩᱭᱩᱜᱼᱟ᱾ ᱦᱩᱭᱛᱚ ᱛᱚᱣᱟ ᱥᱮᱛᱮᱧᱚᱜ ᱨᱮ ᱠᱟᱹᱴᱤᱡ ᱵᱤᱞᱚᱢ ᱦᱩᱭ ᱫᱟᱲᱮᱭᱟᱜᱼᱟ, ᱮᱱ ᱨᱮᱦᱚᱸ ᱜᱤᱫᱽᱨᱟᱹ ᱵᱟᱨᱚᱢᱵᱟᱨ ᱧᱩᱢᱟᱹᱝ ᱦᱩᱭᱩᱜᱼᱟ᱾ ᱯᱨᱚᱛᱷᱚᱢ ᱛᱚᱣᱟ ᱡᱟᱦᱟᱸ ᱚᱰᱚᱠᱚᱜᱼᱟ, ᱚᱱᱟ ᱫᱚ ᱟᱹᱰᱤ ᱫᱟᱹᱨᱭᱟᱹ ᱜᱮᱭᱟ᱾ ᱢᱮᱛᱟᱜ ᱠᱟᱱᱟ ᱠᱚ ᱠᱚᱞᱚᱥᱴᱨᱚᱢ, ᱟᱹᱰᱤ ᱢᱩᱞᱞᱚᱵᱟᱱ ᱡᱤᱱᱤᱥ, ᱟᱞᱚᱯᱮ ᱨᱚᱰᱚᱡ ᱜᱤᱰᱤᱭᱟ, ᱠᱤᱨᱤᱧ ᱛᱮᱦᱚᱸ ᱵᱟᱝ ᱧᱟᱢᱚᱜᱼᱟ ᱚᱱᱟ ᱫᱚ᱾ ᱜᱟᱹᱭ ᱛᱚᱣᱟ, ᱰᱟᱵᱟ ᱛᱚᱣᱟ, ᱜᱨᱟᱭᱤᱯ ᱢᱤᱠᱥᱪᱟᱨ ᱮᱢᱟᱱ ᱮᱢ ᱠᱟᱛᱮ ᱯᱨᱚᱥᱚᱵ ᱦᱤᱞᱳᱜ ᱠᱷᱚᱱ ᱜᱤᱫᱽᱨᱟᱹ 4-6 ᱢᱟᱥ ᱫᱷᱟᱹᱵᱤᱡ ᱫᱚ ᱮᱸᱜᱟᱛ ᱛᱚᱣᱟ ᱜᱮ ᱮᱢ ᱦᱚᱪᱚ ᱦᱩᱭᱩᱜᱼᱟ᱾ ᱮᱱᱠᱷᱟᱱ ᱫᱚ ᱜᱤᱫᱽᱨᱟᱹ ᱠᱚᱢ ᱨᱳᱜᱽ ᱵᱮᱢᱟᱨ ᱧᱟᱢ ᱠᱚᱣᱟ᱾ ᱦᱚᱸ, ᱵᱟᱞᱮ ᱜᱤᱫᱽᱨᱟᱹ ᱡᱚᱛᱚᱱ ᱥᱟᱶ ᱥᱟᱶᱛᱮ ᱵᱟᱞᱮ ᱟᱭᱳ ᱡᱚᱛᱚᱱ ᱦᱚᱸ ᱟᱞᱚᱵᱚᱱ ᱦᱤᱲᱤᱧ ᱢᱟ᱾ ᱵᱟᱦᱟ ᱧᱩᱨ ᱛᱟᱭᱚᱢ ᱦᱚᱲᱢᱚ ᱠᱷᱚᱱ ᱡᱮᱢᱚᱱ ᱵᱤᱥᱛᱤ ᱟᱞᱚ ᱢᱟᱭᱟᱢᱚᱜ ᱢᱟ, ᱤᱧᱡᱮᱠᱥᱚᱱ, ᱵᱩᱴᱠᱟᱹ ᱨᱟᱱ ᱮᱢ ᱠᱟᱛᱮ ᱚᱱᱟ ᱵᱚᱱᱫ ᱦᱩᱭᱩᱜᱼᱟ᱾ ᱯᱷᱚᱴᱟᱯᱷᱚᱴᱤ ᱮᱢᱟᱱ ᱛᱟᱦᱮᱱ ᱠᱷᱟᱱ ᱫᱚ ᱥᱤᱞᱟᱹᱭ ᱠᱟᱛᱮ ᱦᱚᱸ ᱢᱮᱠᱟᱯ ᱦᱩᱭ ᱫᱟᱲᱮᱭᱟᱜᱼᱟ᱾ ᱯᱨᱚᱥᱚᱵ ᱯᱚᱨᱮ 1-2 ᱜᱷᱚᱱᱴᱟ ᱫᱷᱟᱹᱵᱤᱡ ᱫᱚ ᱛᱟᱲᱟᱢ ᱵᱟᱲᱟ ᱫᱚ ᱯᱩᱨᱟᱹ ᱢᱟᱱᱟ ᱜᱮᱭᱟ᱾ ᱵᱞᱟᱰ ᱯᱨᱮᱥᱟᱨ ᱢᱟᱯ ᱦᱩᱭᱩᱜᱼᱟ᱾ ᱯᱨᱮᱥᱟᱨ ᱰᱷᱮᱨ ᱞᱮᱱᱠᱷᱟᱱ ᱫᱚ ᱵᱟᱞᱮ ᱟᱭᱳ ᱵᱟᱛᱮ ᱢᱟᱨᱟᱣ ᱠᱚᱣᱟ᱾ ᱯᱨᱮᱥᱟᱨ ᱠᱚᱢ ᱞᱮᱱᱠᱷᱟᱱ ᱫᱚ ᱵᱟᱞᱮ ᱟᱭᱳ ᱫᱷᱩᱸᱫ ᱜᱮ ᱵᱮᱸᱜᱮᱫᱟᱭ, ᱯᱷᱤᱴᱚᱜᱼᱟᱭ ᱟᱨᱮ ᱵᱮᱦᱩᱥᱚᱜᱼᱟ᱾ ᱵᱟᱞᱮ ᱟᱭᱳ ᱠᱚ ᱟᱹᱰᱤ ᱥᱟᱯᱷᱟ ᱥᱩᱛᱨᱟᱹ ᱛᱟᱦᱮᱸ ᱦᱩᱭᱩᱜᱼᱟ᱾ ᱚᱱᱠᱟ ᱠᱷᱩᱜ ᱢᱟᱸᱫᱟ ᱨᱩᱣᱟᱹ ᱵᱟᱝ ᱛᱟᱦᱮᱱ ᱠᱷᱟᱱ ᱫᱚ ᱫᱤᱱ ᱜᱮ ᱥᱩᱲᱟᱹ ᱥᱟᱵᱚᱱ ᱛᱮ ᱛᱩᱯᱩᱱᱟᱭ, ᱥᱟᱯᱷᱟ ᱥᱟᱹᱲᱤ ᱥᱟᱭ ᱵᱟᱸᱫᱮᱭᱟ, ᱥᱟᱯᱷᱟ ᱠᱚᱯᱲᱟᱭ ᱵᱮᱵᱷᱟᱨᱟ᱾ ᱵᱟᱞᱮ ᱟᱭᱳ ᱡᱟᱦᱟᱸ ᱛᱤᱱᱟᱹᱝ ᱥᱟᱯᱷᱟ ᱥᱩᱛᱨᱟᱹᱭ ᱛᱟᱦᱮᱱᱟ, ᱜᱤᱫᱽᱨᱟᱹ ᱚᱱᱠᱟ ᱦᱚᱲᱢᱚ ᱵᱮᱥ ᱛᱟᱦᱮᱱ ᱛᱟᱭᱟ᱾ ᱯᱨᱚᱥᱚᱵ ᱦᱩᱭ ᱦᱟᱹᱞᱤ ᱦᱟᱹᱞᱤ ᱫᱚ ᱦᱟᱢᱟᱞ ᱠᱟᱹᱢᱤ ᱠᱚᱫᱚ ᱴᱳᱴᱟᱞᱤ ᱢᱟᱱᱟ ᱜᱮᱭᱟ᱾ ᱪᱮᱫᱟᱜ ᱥᱮ ᱦᱟᱢᱟᱞ ᱠᱟᱹᱢᱤ ᱞᱮᱠᱷᱟᱱ ᱫᱚ ᱡᱚᱨᱟᱭᱩ ᱵᱟᱝ ᱦᱚᱯᱚᱱ ᱚᱲᱟᱜ ᱞᱟᱛᱟᱨ ᱥᱮᱱ ᱦᱚᱥᱚᱨ ᱟᱬᱜᱚᱱᱟ᱾ ᱵᱟᱞᱮ ᱟᱭᱳ ᱠᱚᱫᱚ ᱡᱚᱢ ᱧᱩ ᱛᱮᱫᱚ ᱟᱞᱚᱯᱮ ᱦᱟᱨᱠᱮᱛ ᱠᱚᱣᱟ᱾ ᱢᱚᱱ ᱤᱪᱷᱟᱹ ᱞᱟᱡ ᱯᱮᱨᱮᱡ ᱠᱚ ᱡᱚᱢ ᱢᱟ, ᱥᱟᱯᱷᱤᱥᱤᱭᱮᱱᱴ ᱫᱟᱜ ᱠᱚ ᱧᱩᱭ ᱢᱟ, ᱛᱚᱵᱮ ᱟᱱᱚᱜ ᱛᱚᱣᱟ ᱥᱮᱛᱮᱧᱚᱜᱼᱟ᱾ ᱫᱩᱫᱷᱤᱭᱟᱹᱲᱤ ᱜᱟᱹᱭ ᱡᱮᱢᱚᱱ ᱜᱮᱫ ᱵᱩᱥᱩᱵ, ᱤᱨ ᱜᱷᱟᱥ, ᱥᱤᱯᱤ ᱞᱩᱵᱩᱜ ᱮᱢ ᱠᱟᱛᱮ ᱛᱚᱣᱟ ᱵᱚᱱ ᱥᱮᱛᱮᱧ ᱦᱚᱪᱚᱭᱮᱫ ᱛᱟᱠᱚᱣᱟ, ᱚᱱᱠᱟᱜᱮ ᱵᱟᱞᱮ ᱟᱭᱳ ᱦᱚᱸ ᱵᱮᱥ ᱵᱮᱥ ᱡᱤᱱᱤᱥ, ᱢᱟᱱᱮ ᱟᱲᱟᱜ ᱥᱟᱠᱟᱢ, ᱡᱤᱞ, ᱫᱟᱹᱞ, ᱚᱸᱰᱟ ᱡᱚᱢ ᱠᱟᱛᱮ ᱟᱡ ᱦᱚᱲᱢᱚ ᱵᱚᱱ ᱩᱰᱷᱟᱹᱣ ᱛᱟᱭᱟ᱾ ᱚᱱᱟ ᱥᱟᱶᱛᱮ ᱫᱟᱲᱮᱭᱟᱜ ᱠᱷᱟᱱ ᱫᱚᱵᱚᱱ ᱟᱭᱨᱚᱱ, ᱠᱟᱞᱥᱤᱭᱟᱢ, ᱯᱨᱳᱴᱤᱱ, ᱵᱷᱤᱴᱟᱢᱤᱱ ᱮᱢᱟᱱ ᱡᱚᱢ ᱦᱚᱪᱚ ᱦᱩᱭᱩᱜᱼᱟ᱾ ᱮᱱᱠᱷᱟᱱ ᱫᱚ ᱦᱚᱲᱢᱚ ᱩᱰᱷᱟᱹᱣᱟ, ᱛᱚᱣᱟ ᱵᱮᱥ ᱥᱟᱨᱥᱟᱣᱟ, ᱜᱤᱫᱽᱨᱟᱹ ᱱᱟᱯᱟᱭ ᱨᱮ ᱛᱟᱦᱮᱱᱟᱭ᱾ ᱟᱹᱲᱩ, ᱵᱮᱸᱜᱟᱲ, ᱠᱩᱸᱫᱽᱨᱤ ᱨᱟᱯᱟᱜ, ᱥᱤᱡᱷᱟᱹᱣ ᱩᱛᱩ, ᱵᱷᱟᱡᱟ ᱵᱩᱞᱩᱝ, ᱨᱟᱹᱥᱩᱱ ᱥᱟᱶ ᱞᱚᱞᱚ ᱫᱟᱠᱟ ᱡᱚᱢ ᱦᱚᱪᱚ ᱠᱚᱨᱮᱱᱟᱜ ᱫᱚ ᱪᱮᱫ ᱦᱚᱸ ᱢᱟᱱᱮ ᱫᱚ ᱵᱟᱹᱱᱩᱜ ᱟᱱᱟ᱾ ᱫᱟᱨᱮ ᱵᱩᱴᱟᱹ ᱨᱮ ᱠᱷᱚᱛ ᱫᱟᱜ ᱮᱢ ᱞᱮ ᱨᱮᱥᱮ ᱫᱚ ᱫᱟᱨᱮ ᱰᱟᱹᱨ ᱫᱚ ᱢᱚᱴᱟᱜᱼᱟ, ᱱᱟᱣᱟ ᱥᱟᱠᱟᱢ ᱥᱟᱜᱮᱱᱚᱜᱼᱟ, ᱵᱟᱦᱟ ᱵᱩᱥᱟᱹᱲᱚᱜᱼᱟ, ᱡᱚ ᱪᱤᱠᱟᱹᱬᱚᱜᱼᱟ᱾ ᱢᱩᱪᱟᱹᱫ ᱨᱮᱫᱚ ᱞᱤᱧ ᱢᱮᱱᱟ, ᱥᱮᱫᱟᱭ ᱡᱩᱜᱽ ᱫᱚ ᱥᱮᱫᱟᱭ ᱞᱮᱠᱟ, ᱱᱟᱦᱟᱜ ᱡᱩᱜᱽ ᱫᱚ ᱱᱟᱦᱟᱜ ᱞᱮᱠᱟ᱾ ᱱᱟᱦᱟᱜ ᱡᱩᱜᱽ ᱨᱮ ᱥᱮᱫᱟᱭ ᱞᱮᱠᱟ ᱵᱚᱱ ᱛᱟᱦᱮᱱ ᱠᱷᱟᱱ ᱟᱨ ᱥᱮᱫᱟᱭ ᱞᱮᱠᱟ ᱵᱚᱱ ᱠᱟᱹᱢᱤ ᱠᱷᱟᱱ, ᱱᱟᱦᱟᱜ ᱡᱩᱜᱽ ᱨᱮᱱᱟᱜ ᱥᱤᱵᱤᱞ ᱥᱚᱲᱚᱢ ᱫᱚ ᱵᱟᱵᱚᱱ ᱥᱤᱲᱩᱵ ᱧᱟᱢ ᱠᱮᱭᱟ᱾ ᱰᱟᱠᱛᱚᱨ ᱵᱟᱭᱫᱷᱚᱨᱚ ᱵᱟᱥᱠᱮ ᱛᱤᱠᱤᱱᱟᱜ ᱛᱷᱩᱛᱤ ᱯᱮ ᱟᱸᱡᱚᱢ ᱠᱮᱜᱼᱟ, ᱵᱟᱞᱮ ᱜᱤᱫᱽᱨᱟᱹ ᱟᱨ ᱜᱤᱫᱽᱨᱟᱹ ᱟᱬᱜᱚ ᱛᱟᱭᱚᱢ ᱵᱟᱞᱮ ᱜᱤᱫᱽᱨᱟᱹ ᱟᱭᱳᱣᱟᱜ ᱥᱮᱵᱟ ᱡᱚᱛᱚᱱ ᱵᱟᱵᱚᱫ ᱛᱮ᱾